ᱫᱷᱤᱨᱮ ᱱᱚᱣᱟ ᱢᱚᱱᱮ ᱟᱢ ᱨᱮ ᱡᱩᱲᱟᱣᱮᱱᱟ᱾ ᱪᱮᱫ ᱤᱧ ᱢᱮᱱᱟ ᱜᱟᱛᱮ ᱟᱢ ᱥᱟᱶ, ᱪᱮᱫ ᱤᱧ ᱢᱮᱱᱟ ᱜᱟᱛᱮ ᱟᱢ ᱥᱟᱶ᱾ ᱫᱷᱤᱨᱮ ᱫᱷᱤᱨᱮ ᱱᱚᱣᱟ ᱢᱚᱱᱮ ᱟᱢ ᱨᱮ ᱡᱩᱲᱟᱣᱮᱱᱟ᱾ ᱪᱮᱫ ᱤᱧ ᱢᱮᱱᱟ ᱜᱟᱛᱮ ᱟᱢ ᱥᱟᱶ, ᱪᱮᱫ ᱤᱧ ᱢᱮᱱᱟ ᱜᱟᱛᱮ ᱟᱢ ᱥᱟᱶ᱾ ᱥᱳ ᱛᱚᱵᱮ ᱛᱚᱠᱚ ᱯᱷᱟᱭᱱᱟᱞᱤ ᱵᱷᱤᱰᱤᱭᱳ ᱯᱮ ᱧᱮᱞ ᱠᱮᱫᱟ ᱫᱷᱤᱨᱮ ᱫᱷᱤᱨᱮ, ᱭᱟᱱᱤ ᱫᱷᱤᱨᱮ ᱫᱷᱤᱨᱮ ᱢᱚᱱᱮ ᱨᱤᱡᱷᱟᱹᱜ ᱠᱟᱱ ᱛᱟᱯᱮᱭᱟ᱾ ᱚᱱᱠᱟ ᱛᱮᱜᱮ ᱛᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱠᱮᱫ ᱛᱟᱵᱚᱱᱟ ᱥᱴᱤᱯᱷᱮᱱ ᱫᱟᱫᱟ ᱟᱨ ᱢᱚᱧᱡᱩ ᱢᱩᱨᱢᱩ, ᱱᱩᱠᱤᱱ ᱢᱮᱰᱟᱢ ᱜᱮᱠᱤᱱ ᱥᱮᱨᱮᱧ ᱠᱮᱫᱟ᱾ ᱳᱠᱮ, ᱟᱨ ᱜᱮ ᱱᱤᱭᱟᱹ ᱵᱷᱤᱰᱤᱭᱳ ᱨᱮ ᱡᱟᱦᱟᱸᱭ ᱦᱤᱨᱳ ᱟᱨ ᱦᱤᱨᱳᱭᱤᱱ ᱞᱮᱠᱟ ᱯᱮ ᱧᱮᱞ ᱩᱱᱠᱤᱱ ᱫᱚ ᱠᱟᱱᱟ ᱠᱤᱱ ᱪᱟᱸᱫᱽᱨᱤ ᱦᱟᱸᱥᱫᱟ ᱟᱨ ᱯᱚᱧᱪᱚᱢᱤ, ᱱᱩᱠᱤᱱ ᱢᱮᱰᱟᱢ ᱛᱮ ᱦᱤᱨᱳᱭᱤᱱ ᱠᱚ ᱠᱟᱹᱢᱤ ᱦᱚᱪᱚ᱾ ᱳᱠᱮ᱾ ᱮᱫᱮᱞ ᱛᱩᱞᱟᱹᱢ ᱦᱚᱲᱢᱚ ᱨᱮ ᱤᱧᱟᱹᱜ ᱯᱟᱜᱽᱞᱟ ᱢᱚᱱᱮ ᱚᱨ ᱪᱟᱞᱟᱣᱮ᱾ ᱥᱳ ᱛᱚᱵᱮ ᱛᱚᱠᱚ ᱱᱤᱭᱟᱹ ᱵᱷᱤᱰᱤᱭᱳ ᱨᱮ ᱡᱟᱦᱟᱸᱭ ᱥᱮᱨᱮᱧ ᱭᱟᱱᱤ ᱞᱤᱨᱤᱠᱥ ᱚᱞ ᱠᱟᱫ ᱛᱟᱵᱚᱱᱟ ᱩᱱᱤ ᱫᱚ ᱠᱟᱱᱟ ᱥᱟᱞᱳᱢᱟ ᱛᱟᱞᱟ, ᱩᱱᱠᱤᱱ ᱱᱩᱭ ᱜᱮ ᱥᱮᱨᱮᱧ ᱤᱭᱟᱹ ᱨᱮᱱᱟᱜ ᱚᱞ ᱠᱟᱫ ᱛᱟᱵᱚᱱᱟ᱾ ᱳᱠᱮ᱾ ᱟᱢ ᱥᱟᱶ ᱪᱮᱫ ᱤᱧ ᱢᱮᱱᱟ ᱜᱟᱛᱮ ᱟᱢ ᱥᱟᱶ᱾ ᱛᱚᱵᱮ ᱛᱚᱠᱚ ᱱᱤᱭᱟᱹ ᱵᱷᱤᱰᱤᱭᱳ ᱨᱮ ᱡᱟᱦᱟᱸᱭ ᱢᱤᱭᱩᱡᱤᱠ ᱮ ᱥᱟᱯᱲᱟᱣ ᱠᱟᱫ ᱛᱟᱵᱚᱱᱟ ᱥᱴᱤᱯᱷᱮᱱ ᱫᱟᱫᱟ ᱟᱨ ᱯᱨᱤᱛᱚᱥ ᱢᱩᱨᱢᱩ, ᱱᱩᱠᱤᱱ ᱵᱮᱱᱟᱣ ᱠᱟᱛᱮ ᱢᱤᱭᱩᱡᱤᱠ ᱠᱤᱱ ᱵᱮᱱᱟᱣ ᱠᱟᱫᱟ, ᱭᱟᱱᱤ ᱥᱮᱨᱮᱧ ᱥᱟᱶ ᱥᱟᱶ ᱠᱤᱱ ᱵᱮᱱᱟᱣ ᱠᱟᱫᱟ᱾ ᱳᱠᱮ᱾ ᱥᱳ ᱛᱚᱵᱮ ᱛᱚᱠᱚ ᱱᱤᱭᱟᱹ ᱵᱷᱤᱰᱤᱭᱳ ᱨᱮ ᱡᱮ ᱯᱚᱭᱥᱟ ᱠᱷᱚᱨᱪᱟ ᱠᱟᱫᱟ ᱩᱱᱤ ᱫᱚ ᱠᱟᱱ ᱛᱟᱵᱚᱱᱟ ᱯᱨᱚᱰᱭᱩᱥᱟᱨ ᱫᱚ ᱚᱡᱤᱛ ᱢᱩᱨᱢᱩ᱾ ᱳᱠᱮ᱾ ᱥᱳ ᱛᱚᱵᱮ ᱛᱚᱠᱚ ᱱᱤᱭᱟᱹ ᱵᱷᱤᱰᱤᱭᱳ ᱨᱮ ᱡᱮ ᱰᱟᱱᱥ ᱜᱨᱩᱯ ᱯᱮ ᱧᱮᱞ ᱧᱟᱢ ᱠᱚᱣᱟ ᱩᱱᱠᱩ ᱫᱚ ᱠᱟᱱᱟ ᱠᱚ ᱥᱚᱱᱛᱳᱥ ᱰᱟᱱᱥ ᱜᱨᱩᱯ᱾ ᱳᱠᱮ᱾ ᱥᱳ ᱟᱨ ᱱᱤᱭᱟᱹ ᱵᱷᱤᱰᱤᱭᱳ ᱨᱮ ᱡᱟᱦᱟᱸᱭ ᱮᱰᱤᱴ ᱠᱟᱫᱟ ᱩᱱᱤ ᱠᱟᱱᱟ ᱵᱟᱯᱟᱱ ᱢᱩᱨᱢᱩ᱾ ᱳᱠᱮ, ᱥᱳ ᱛᱚᱵᱮ ᱛᱚᱠᱚ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮ ᱛᱚᱵᱮ ᱛᱚᱠᱚ ᱦᱚᱸ ᱩᱱᱤ ᱪᱮᱱᱮᱞ ᱪᱟᱞᱟᱣ ᱠᱟᱛᱮ ᱪᱮᱱᱮᱞ ᱥᱟᱵᱥᱠᱨᱟᱭᱤᱵ ᱠᱟᱛᱮ ᱯᱷᱨᱤ ᱵᱷᱤᱰᱤᱭᱳ ᱯᱮ ᱧᱮᱞᱟ ᱠᱚ ᱯᱮᱥᱮ᱾ ᱫᱷᱤᱨᱮ ᱫᱷᱤᱨᱮ ᱱᱚᱣᱟ ᱢᱚᱱᱮ ᱟᱢ ᱨᱮ ᱡᱩᱲᱟᱣᱮᱱᱟ᱾ ᱪᱮᱫ ᱤᱧ ᱢᱮᱱᱟ ᱜᱟᱛᱮ ᱟᱢ ᱥᱟᱶ, ᱪᱮᱫ ᱤᱧ ᱢᱮᱱᱟ ᱜᱟᱛᱮ ᱟᱢ ᱥᱟᱶ᱾ ᱭᱟᱨ ᱜᱟᱛᱮ ᱠᱚ, ᱵᱷᱤᱰᱤᱭᱳ ᱢᱚᱡᱽ ᱞᱟᱜᱮ ᱞᱟᱭᱤᱠ ᱯᱮ, ᱰᱤᱥᱞᱟᱭᱤᱠ ᱯᱮ, ᱦᱤᱡᱩᱜ ᱵᱮᱞᱟ ᱵᱷᱤᱰᱤᱭᱳ ᱧᱮᱞ ᱥᱟᱱᱟ ᱠᱟᱛᱮ ᱥᱟᱵᱥᱠᱨᱟᱭᱤᱵ ᱠᱚ ᱵᱟᱹᱡᱩᱜ ᱥᱟᱱ ᱥᱟᱱᱟ᱾ ᱟᱨ ᱦᱮᱸ, ᱱᱤᱭᱟᱹ ᱵᱷᱤᱰᱤᱭᱳ ᱨᱮ ᱢᱮᱱᱮᱡᱟᱨ ᱤᱧᱟᱹᱜ ᱥᱮᱫ ᱠᱷᱚᱱ ᱨᱤᱠᱩᱭᱮᱥᱴ ᱠᱟᱱᱟ, ᱯᱞᱤᱡ ᱟᱢᱟᱜ ᱵᱷᱤᱰᱤᱭᱳ ᱛᱷᱚᱲᱟ ᱥᱟ ᱤᱭᱩᱡᱽ ᱠᱮᱫᱟ, ᱤᱥᱠᱮ ᱞᱤᱭᱮ ᱥᱚᱨᱤ᱾ ᱟᱜᱟᱨ ᱡᱟᱦᱟᱱᱟᱜ ᱫᱩᱠ ᱭᱟ ᱛᱟᱠᱞᱤᱯ ᱯᱨᱚᱵᱞᱮᱢ ᱟᱢᱟᱜ ᱵᱷᱤᱰᱤᱭᱳ ᱤᱭᱩᱡᱽ ᱠᱟᱛᱮᱢ ᱟᱹᱭᱠᱟᱹᱣ ᱠᱟᱱᱟ, ᱛᱚ ᱤᱧ ᱠᱤᱥᱤ ᱵᱷᱤ ᱫᱟᱨᱤᱭᱟ ᱛᱮ ᱥᱚᱢᱯᱚᱨᱠ ᱠᱟᱛᱮ ᱞᱟᱹᱭᱟᱹᱧ ᱢᱮ᱾ ᱵᱷᱤᱰᱤᱭᱳ ᱰᱤᱞᱤᱴ ᱨᱮᱱᱟᱜ ᱨᱤᱠᱩᱭᱮᱥᱴ 24 ᱜᱷᱚᱱᱴᱟ ᱠᱮ ᱟᱱᱫᱟᱨ ᱟᱢᱟᱜ ᱵᱷᱤᱰᱤᱭᱳ ᱰᱤᱞᱤᱴ ᱠᱟᱛᱟᱢ᱾ ᱳᱠᱮ, ᱫᱷᱚᱱᱭᱚᱵᱟᱫ᱾ ᱤᱧᱟᱜ ᱯᱟᱜᱽᱞᱟ ᱢᱚᱱᱮ ᱚᱨ ᱪᱟᱞᱟᱣᱮ᱾ ᱫᱷᱤᱨᱮ ᱫᱷᱤᱨᱮ ᱱᱚᱣᱟ ᱢᱚᱱᱮ ᱟᱢᱨᱮ ᱡᱩᱲᱟᱣᱮᱱᱟ᱾ ᱪᱮᱫ ᱤᱧ ᱢᱮᱱᱟ ᱜᱟᱛᱮ ᱟᱢ ᱥᱟᱶ, ᱪᱮᱫ ᱤᱧ ᱢᱮᱱᱟ ᱜᱟᱛᱮ ᱟᱢ ᱥᱟᱶ᱾ ᱫᱷᱤᱨᱮ ᱫᱷᱤᱨᱮ ᱱᱚᱣᱟ ᱢᱚᱱᱮ ᱟᱢᱨᱮ